ᱜᱟᱛᱮ ᱠᱚ, ᱡᱚᱛᱚ ᱦᱚᱲ ᱜᱮᱵᱚᱱ ᱵᱟᱲᱟᱭᱟ ᱡᱮ ᱤᱞᱮᱠᱥᱚᱱ ᱥᱮᱴᱮᱨ ᱞᱮᱱᱠᱷᱟᱱ ᱜᱮ ᱮᱢᱮᱞᱮ, ᱮᱢᱯᱤ, ᱯᱟᱨᱴᱤ ᱨᱮᱱ ᱦᱚᱲ ᱮᱢᱟᱱ ᱠᱚ ᱚᱲᱟᱜ ᱚᱲᱟᱜ ᱠᱚ ᱥᱮᱱ ᱠᱟᱛᱮ ᱵᱷᱳᱴᱟᱨᱥ ᱠᱚ ᱥᱟᱞᱟᱜ ᱠᱚ ᱧᱟᱯᱟᱢᱟ, ᱫᱟᱠᱟ ᱩᱛᱩ ᱤᱥᱤᱱ ᱠᱚ ᱜᱚᱲᱚ ᱟᱠᱚᱣᱟ, ᱠᱷᱮᱛ ᱵᱟᱹᱫᱽ ᱨᱮ ᱠᱟᱹᱢᱤ ᱠᱚ ᱜᱚᱲᱚ ᱟᱢᱟ᱾ ᱱᱮᱛᱟᱨ ᱫᱚ ᱱᱚᱝᱠᱟ ᱦᱚᱸ ᱧᱮᱞᱚᱜ ᱠᱟᱱᱟ, ᱫᱟᱹᱲᱤᱭᱟᱹ ᱠᱚᱦᱚᱸ ᱠᱚ ᱜᱮᱫ ᱠᱟᱢᱟ᱾ ᱱᱚᱣᱟ ᱠᱚ ᱮᱠᱴᱤᱝ ᱠᱚᱨᱟᱣ ᱠᱟᱛᱮ ᱛᱟᱭᱚᱢ ᱛᱮ ᱵᱷᱳᱴ ᱠᱚ ᱠᱚᱭ ᱢᱮᱭᱟ᱾ ᱡᱮᱢᱱᱤ ᱵᱷᱳᱴ ᱯᱟᱨᱚᱢᱚᱜᱼᱟ, ᱟᱢᱟᱜ ᱤᱧᱟᱹᱜ ᱵᱷᱳᱴ ᱛᱮᱢ ᱡᱤᱛᱠᱟᱹᱨ ᱠᱮᱫᱮᱭᱟ, ᱚᱱᱟ ᱛᱟᱭᱚᱢ ᱠᱷᱚᱱ ᱫᱚ ᱩᱱᱤᱭᱟᱜ ᱠᱳᱱᱳ ᱫᱮᱠᱷᱟ ᱯᱟᱛᱛᱟ ᱜᱮ ᱵᱟᱢ ᱧᱮᱞ ᱧᱟᱢ ᱛᱟᱭᱟ᱾ ᱤᱞᱮᱠᱥᱚᱱ ᱞᱟᱦᱟ ᱡᱟᱦᱟᱸ ᱠᱩᱠᱢᱩᱭ ᱩᱫᱩᱜ ᱦᱚᱴᱚ ᱠᱟᱜ ᱢᱮ ᱛᱟᱦᱮᱱᱟ, ᱚᱱᱟ ᱠᱚᱨᱮᱱᱟᱜ 1% ᱦᱚᱸ ᱠᱟᱹᱢᱤ ᱵᱟᱝ ᱮ ᱠᱚᱨᱟᱣ ᱛᱟᱢᱟᱭ᱾ ᱟᱨᱦᱚᱸ 5 ᱥᱮᱨᱢᱟ ᱛᱟᱭᱚᱢ ᱵᱷᱳᱴ ᱦᱤᱡᱩᱜᱼᱟ, ᱩᱱ ᱟᱨᱦᱚᱸ ᱱᱟᱣᱟ ᱜᱟᱱᱛᱮ ᱱᱟᱴᱚᱠ ᱠᱚᱨᱟᱣ ᱞᱟᱹᱜᱤᱫ ᱟᱢᱟᱜ ᱚᱲᱟᱜ ᱛᱮ ᱥᱮᱴᱮᱨᱚᱜᱼᱟᱭ᱾ ᱟᱪᱪᱷᱟ, ᱟᱵᱚ ᱛᱚ ᱱᱮᱛᱟ ᱠᱚᱣᱟᱜ ᱱᱚᱣᱟ ᱠᱚᱫᱚ ᱥᱟᱱᱟᱢᱟᱜ ᱜᱮᱵᱚᱱ ᱵᱟᱲᱟᱭᱟ, ᱮᱱᱛᱮ ᱨᱮᱦᱚᱸ ᱪᱮᱫᱟᱜ ᱢᱩᱪᱟᱹᱫ ᱨᱮ ᱱᱩᱠᱩ ᱜᱮ ᱵᱷᱳᱴ ᱵᱚᱱ ᱮᱢᱟ ᱠᱚ ᱠᱟᱱᱟ? ᱠᱟᱨᱚᱱ ᱫᱚ ᱦᱩᱭᱩᱜ ᱠᱟᱱᱟ, ᱟᱹᱫᱤᱵᱟᱹᱥᱤ ᱥᱟᱱᱛᱟᱞ ᱦᱚᱯᱚᱱ ᱠᱚᱫᱚ ᱟᱹᱰᱤ ᱵᱚᱱ ᱥᱟᱫᱟ ᱥᱤᱫᱟᱹ ᱜᱮᱭᱟ᱾ ᱢᱚᱱᱮ ᱨᱮ ᱠᱳᱱᱳ ᱯᱮᱪ ᱜᱮ ᱵᱟᱹᱱᱩᱜ ᱛᱟᱵᱚᱱᱟ᱾ ᱵᱷᱳᱴ ᱞᱟᱦᱟ ᱠᱟᱹᱴᱤᱡ ᱥᱤᱵᱤᱞ ᱥᱤᱵᱤᱞ ᱨᱚᱲ ᱞᱟᱸᱫᱟ ᱟᱨ ᱢᱤᱫ ᱠᱷᱟᱞᱟᱜ ᱡᱤᱞ ᱥᱟᱶᱛᱮ ᱯᱟᱹᱣᱨᱟᱹ ᱛᱮᱜᱮ ᱵᱚᱱ ᱵᱩᱞᱟᱹᱣ ᱦᱚᱪᱚᱜ ᱠᱟᱱᱟ᱾ ᱢᱮᱱᱠᱷᱟᱱ ᱟᱢᱟᱜ ᱤᱧᱟᱹᱜ ᱢᱤᱫᱴᱟᱝ ᱵᱷᱳᱴ ᱨᱮᱱᱟᱜ ᱵᱷᱮᱞᱩ ᱛᱤᱱᱟᱹᱜ, ᱚᱱᱟ ᱫᱚ ᱠᱟᱹᱴᱤᱡ ᱦᱚᱸ ᱵᱟᱝᱵᱚᱱ ᱵᱩᱡᱷᱟᱹᱣ ᱫᱟᱲᱮᱭᱟᱜ ᱠᱟᱱᱟ᱾ ᱡᱟᱦᱟᱸᱭ ᱠᱚ ᱵᱷᱳᱴ ᱠᱚᱠᱚᱭ ᱠᱚ ᱦᱤᱡᱩᱜ ᱠᱟᱱᱟ, ᱩᱱᱠᱩ ᱢᱤᱫ ᱫᱷᱟᱣ ᱵᱟᱝᱵᱚᱱ ᱠᱩᱞᱤ ᱫᱟᱲᱮᱭᱟᱠᱚ ᱠᱟᱱᱟ, ᱥᱟᱱᱛᱟᱞ ᱟᱛᱳ ᱠᱚᱨᱮ ᱪᱮᱫᱟᱜ ᱱᱤᱛ ᱦᱚᱸ ᱯᱟᱠᱟ ᱨᱟᱥᱛᱟ ᱵᱟᱹᱱᱩᱜᱼᱟ? ᱪᱮᱫᱟᱜ ᱥᱚᱨᱠᱟᱨ ᱯᱷᱮᱠ ᱮᱥᱴᱤ ᱥᱟᱨᱴᱤᱯᱷᱤᱠᱮᱴ ᱮ ᱵᱮᱱᱟᱣ ᱫᱟᱭ? ᱱᱤᱛ ᱦᱚᱸ ᱪᱮᱫᱟᱜ ᱟᱛᱳ ᱨᱮᱱ ᱢᱟᱹᱡᱷᱤ, ᱱᱟᱭᱠᱮ, ᱜᱚᱰᱮᱛ, ᱡᱚᱜᱽ ᱢᱟᱹᱡᱷᱤ, ᱯᱟᱨᱟᱱᱤᱠ ᱮᱢᱟᱱ ᱠᱚ ᱵᱷᱟᱛᱟ ᱵᱟᱝ ᱠᱚ ᱧᱟᱢ ᱮᱫᱟ? ᱟᱨ ᱱᱤᱛ ᱫᱷᱟᱹᱵᱤᱡ ᱛᱮᱦᱚᱸ ᱪᱮᱫᱟᱜ ᱥᱟᱱᱛᱟᱞᱤ ᱮᱡᱩᱠᱮᱥᱚᱱ ᱵᱳᱨᱰ ᱵᱟᱝ ᱵᱮᱱᱟᱣ ᱞᱮᱱᱟ? ᱪᱮᱫᱟᱜ ᱯᱨᱚᱛᱤ ᱥᱮᱨᱢᱟ ᱥᱟᱱᱛᱟᱞᱤ ᱢᱤᱰᱤᱭᱟᱢ ᱨᱮᱱ ᱥᱴᱩᱰᱮᱱᱴᱥ ᱠᱚ ᱯᱷᱟᱭᱱᱟᱞ ᱮᱠᱡᱟᱢ ᱮᱢ ᱴᱟᱭᱤᱢ ᱠᱚᱥᱪᱮᱱ ᱵᱟᱝᱞᱟ ᱛᱮ ᱦᱤᱡᱩᱜ ᱠᱟᱱ ᱛᱟᱠᱚᱣᱟ? ᱜᱟᱛᱮ ᱠᱚ, ᱜᱚᱱᱚᱛᱟᱱᱛᱨᱤᱠ ᱫᱤᱥᱚᱢ ᱨᱮ ᱤᱞᱮᱠᱥᱚᱱ ᱫᱟᱨᱟᱭ ᱛᱮ ᱢᱤᱫ ᱦᱚᱲ ᱡᱤᱛᱠᱟᱹᱨ ᱛᱟᱭᱚᱢ ᱮᱢᱮᱞᱮ, ᱮᱢᱯᱤ ᱵᱮᱱᱟᱣ ᱠᱟᱛᱮ ᱩᱱᱤᱭᱟᱜ ᱠᱟᱹᱢᱤ ᱫᱚ ᱠᱷᱟᱹᱞᱤ ᱤᱱᱚᱜᱨᱮᱥᱚᱱ ᱯᱟᱨᱴᱤ, ᱯᱷᱩᱴᱵᱚᱞ ᱠᱷᱮᱞᱳᱰ ᱨᱮ ᱢᱟᱨᱟᱝ ᱯᱮᱲᱟ ᱟᱨ ᱥᱴᱮᱡ ᱨᱮ ᱵᱷᱟᱥᱚᱱ ᱥᱩᱢᱩᱝ ᱫᱚ ᱵᱟᱝ ᱠᱟᱱᱟ᱾ ᱩᱱᱤᱭᱟᱜ ᱠᱟᱹᱢᱤ ᱫᱚ ᱦᱩᱭᱩᱜ ᱠᱟᱱᱟ ᱟᱭᱟᱜ ᱵᱤᱫᱷᱟᱱ ᱥᱚᱵᱷᱟ ᱮᱨᱤᱭᱟ ᱨᱮ ᱛᱤᱱᱟᱹᱜ ᱦᱚᱲ ᱢᱮᱱᱟᱜ ᱠᱚᱣᱟ, ᱩᱱᱠᱩᱣᱟᱜ ᱰᱮᱵᱷᱞᱚᱯᱢᱮᱱᱴ ᱟᱨ ᱫᱩᱠ ᱵᱤᱯᱚᱫ ᱢᱩᱦᱤᱢ ᱚᱠᱛᱚ ᱨᱮ ᱩᱱᱤ ᱥᱮ ᱩᱱᱠᱩ ᱞᱟᱲᱟ ᱫᱩᱜ᱾ ᱛᱤᱥ ᱦᱚᱸ ᱢᱤᱫᱴᱟᱝ ᱱᱮᱛᱟ ᱠᱟᱹᱢᱤ ᱫᱚ ᱱᱚᱣᱟ ᱵᱟᱝ ᱠᱟᱱᱟ ᱡᱮ ᱡᱟᱦᱟᱸᱭ ᱦᱚᱲ ᱮᱴᱟᱜ ᱯᱟᱨᱴᱤ ᱠᱚᱨᱟᱣ ᱫᱟᱭ, ᱩᱱᱤ ᱫᱚ ᱥᱚᱨᱠᱟᱨᱟᱜ ᱯᱨᱚᱠᱚᱞᱯᱚ ᱠᱷᱚᱱ ᱥᱟᱺᱜᱤᱧ ᱨᱮ ᱫᱚᱦᱚ᱾ ᱱᱚᱝᱠᱟᱱ ᱠᱟᱹᱢᱤ ᱠᱚᱨᱟᱣ ᱢᱟᱱᱮ ᱫᱚ ᱦᱩᱭᱩᱜ ᱠᱟᱱᱟ ᱫᱤᱥᱚᱢ ᱨᱮ ᱨᱟᱡᱽᱛᱚᱱᱛᱨᱚ ᱪᱟᱞᱟᱣ᱾ ᱜᱟᱛᱮ ᱠᱚ, ᱱᱚᱣᱟ ᱠᱟᱛᱷᱟ ᱵᱟᱨ ᱵᱟᱨ ᱜᱮ ᱢᱮᱠᱥᱤᱢᱟᱢ ᱵᱷᱤᱰᱤᱭᱳ ᱨᱤᱧ ᱞᱟᱹᱭ ᱟᱠᱟᱫᱟ ᱡᱮ ᱟᱵᱚᱣᱟᱜ ᱴᱮᱠᱥ ᱨᱮᱱᱟᱜ ᱴᱟᱠᱟ ᱛᱮᱜᱮ ᱥᱚᱨᱠᱟᱨ ᱥᱟᱱᱟᱢ ᱞᱮᱠᱟᱱ ᱯᱨᱚᱡᱮᱠᱴ ᱮ ᱠᱚᱨᱟᱣ ᱟᱵᱚᱱ ᱠᱟᱱᱟ᱾ ᱢᱮᱱᱠᱷᱟᱱ ᱥᱟᱹᱨᱤ ᱠᱟᱛᱷᱟ ᱫᱚ ᱦᱩᱭᱩᱜ ᱠᱟᱱᱟ, ᱡᱟᱦᱟᱸ ᱛᱤᱱᱟᱹᱜ ᱴᱮᱠᱥ ᱨᱮᱱᱟᱜ ᱴᱟᱠᱟ ᱨᱟᱠᱟᱵ ᱠᱟᱱᱟ, ᱚᱱᱠᱟ ᱫᱚ ᱥᱟᱱᱛᱟᱞ ᱮᱨᱤᱭᱟ ᱨᱮ ᱥᱮ ᱥᱟᱱᱛᱟᱞ ᱟᱛᱳ ᱫᱤᱥᱚᱢ ᱠᱚᱨᱮ ᱫᱚ ᱰᱮᱵᱷᱞᱚᱯ ᱜᱮ ᱵᱟᱝ ᱧᱮᱞ ᱧᱟᱢᱚᱜ ᱠᱟᱱᱟ᱾ ᱵᱷᱳᱴ ᱞᱟᱦᱟ ᱟᱹᱫᱤᱵᱟᱹᱥᱤ ᱫᱚᱨᱚᱫᱤ ᱥᱟᱱᱟᱢ ᱱᱮᱛᱟ ᱢᱚᱱᱛᱨᱤ ᱠᱚᱠᱚ ᱩᱫᱩᱜᱚᱜᱼᱟ, ᱢᱮᱱᱠᱷᱟᱱ ᱵᱷᱳᱴ ᱛᱟᱭᱚᱢ ᱫᱚ ᱟᱹᱫᱤᱵᱟᱹᱥᱤ ᱠᱚᱜᱮ ᱠᱚ ᱦᱤᱲᱤᱧ ᱪᱟᱵᱟ ᱠᱚᱣᱟ᱾ ᱜᱟᱛᱮ ᱠᱚ, ᱟᱹᱰᱤ ᱫᱤᱱ ᱠᱚ ᱵᱩᱞᱟᱹᱣ ᱟᱹᱜᱩ ᱠᱮᱫ ᱵᱚᱱᱟ, ᱟᱫᱚ ᱵᱟᱝᱵᱚᱱ ᱵᱩᱞᱟᱹᱣ ᱦᱚᱪᱚᱜᱼᱟ᱾ ᱱᱮᱛᱟᱨ ᱫᱚ ᱟᱹᱠᱤᱞ ᱜᱮᱭᱟᱱ ᱠᱚ ᱦᱩᱭ ᱠᱟᱜ ᱵᱚᱱᱟ, ᱥᱟᱱᱟᱢᱟᱜ ᱜᱮ ᱥᱳᱥᱟᱞ ᱢᱤᱰᱤᱭᱟ ᱨᱮᱵᱚᱱ ᱧᱮᱞ ᱧᱟᱢ ᱫᱟᱲᱮᱭᱟᱜ ᱠᱟᱱᱟ᱾ ᱫᱮᱞᱟ ᱵᱚᱱ ᱡᱩᱢᱤᱫᱚᱜᱼᱟ᱾ ᱡᱩᱢᱤᱫ ᱠᱟᱛᱮ ᱟᱵᱚᱣᱟᱜ ᱟᱹᱭᱫᱟᱹᱨ ᱥᱟᱹᱨᱤ ᱥᱟᱹᱨᱤ ᱜᱮ ᱦᱟᱛᱟᱣ ᱦᱩᱭ ᱟᱵᱚᱱᱟ, ᱟᱨ ᱵᱟᱝᱠᱷᱟᱱ ᱛᱟᱦᱮᱱ ᱦᱩᱭᱩᱜ ᱛᱟᱵᱚᱱᱟ ᱠᱟᱲᱟᱝ ᱠᱟᱲᱟᱝ ᱧᱩᱛᱟᱹᱛ ᱨᱮᱜᱮ᱾ ᱚᱱᱟᱛᱤᱧ ᱞᱟᱹᱭᱫᱟ, ᱱᱮᱥ ᱫᱚ ᱤᱞᱮᱠᱥᱚᱱ ᱞᱟᱦᱟ ᱡᱷᱚᱛᱚ ᱠᱚᱜᱮ ᱡᱮ ᱡᱟᱡᱟᱨ ᱱᱤᱡᱮᱨᱟᱜ ᱚᱲᱟᱜ ᱨᱮ ᱱᱚᱣᱟ ᱱᱚᱣᱟ ᱠᱚᱵᱚᱱ ᱚᱞ ᱫᱚᱦᱚ ᱠᱟᱜ ᱢᱟ᱾ ᱯᱳᱭᱞᱳ ᱫᱚ, আদিবাসী অধ্যুষিত এলাকায় সংবিধানের পঞ্চম তপশিলি সম্পূর্ণভাবে লাগু করতে হবে। পৃথক সান্তালি শিক্ষা বোর্ড গঠন করতে হবে। ভুয়ো এসসি এসটি সার্টিফিকেট বাতিলের জন্য আলাদা তদন্ত কমিশন গঠন করতে হবে। Forest Right Act 2006 and PESA Act 1996 গ্রাম সভা সম্পূর্ণভাবে লাগু করতে হবে। ᱟᱹᱛᱩ ᱢᱚᱬᱮ ᱦᱚᱲ ᱵᱷᱟᱛᱟ ᱯᱨᱚᱫᱟᱱ ᱠᱚᱨᱛᱮ ᱦᱚᱵᱮ᱾ আদিবাসী অধ্যুষিত এলাকায় আরও একলব্য মডেল রেসিডেন্সিয়াল স্কুল স্থাপন করতে হবে। আইটিডিপি এর মাধ্যমে আদিবাসী এলাকায় সমস্ত কাঁচা রাস্তাগুলি পাকা করতে হবে। 10% উপর আদিবাসী বসবাস করা পঞ্চায়েত, ব্লক, জেলা অফিসগুলোতে সান্তালি অলচিকি অফিসিয়াল ল্যাঙ্গুয়েজ হিসেবে ব্যবহার করতে হবে। সর্বোপরি সান্তালি মানে অলচিকি স্ক্রিপ্ট বিধানসভায় বিল এনে পাস করতে হবে᱾ ᱱᱮᱛᱟ ᱠᱚ ᱡᱚᱠᱷᱚᱱ ᱵᱷᱳᱴ ᱠᱚᱠᱚᱭ ᱠᱚ ᱦᱤᱡᱩᱜᱼᱟ, ᱱᱚᱣᱟ ᱚᱞ ᱠᱚ ᱵᱮᱥ ᱵᱷᱟᱜᱮ ᱞᱮᱠᱟ ᱩᱫᱩᱜ ᱟᱠᱚ ᱛᱟᱵᱚᱱ ᱯᱮ ᱟᱨ ᱢᱚᱪᱟᱛᱮ ᱢᱮᱛᱟ ᱠᱚ ᱛᱟᱵᱚᱱ ᱯᱮ, ᱟᱞᱮᱭᱟᱜ ᱱᱚᱣᱟ ᱫᱟᱹᱵᱤ ᱠᱚ ᱡᱟᱦᱟᱸᱭ ᱯᱟᱨᱴᱤ ᱨᱮᱱ ᱱᱮᱛᱟ ᱢᱚᱱᱛᱨᱤ ᱜᱮᱠᱚ ᱵᱟᱛᱟᱣ ᱛᱟᱞᱮᱭᱟ, ᱩᱱᱠᱩ ᱜᱮ ᱱᱚᱣᱟ ᱤᱞᱮᱠᱥᱚᱱ ᱨᱮ ᱜᱚᱲᱚ ᱞᱮ ᱮᱢᱟ ᱠᱚᱣᱟ᱾ ᱢᱩᱪᱟᱹᱫ ᱨᱮ ᱟᱨ ᱢᱤᱫᱴᱟᱝ ᱤᱢᱯᱚᱨᱴᱮᱱᱴ ᱠᱟᱛᱷᱟᱧ ᱞᱟᱹᱭ ᱞᱮᱜᱮ, ᱤᱞᱮᱠᱥᱚᱱ ᱥᱮ ᱵᱷᱳᱴ ᱦᱤᱡᱩᱜᱼᱟ ᱪᱟᱞᱟᱜᱼᱟ, ᱢᱮᱱᱠᱷᱟᱱ ᱟᱢᱟᱜ ᱡᱤᱣᱤ ᱪᱟᱞᱟᱣ ᱞᱮᱱᱠᱷᱟᱱ ᱚᱱᱟ ᱫᱚ ᱵᱟᱝ ᱨᱩᱣᱟᱹᱲᱟ᱾ ᱱᱮᱛᱟ ᱢᱚᱱᱛᱨᱤ ᱥᱩᱠ ᱨᱮᱠᱚ ᱛᱟᱦᱮᱱᱟ, ᱚᱱᱟᱛᱮ ᱵᱷᱳᱴ ᱞᱟᱹᱜᱤᱫ ᱚᱠᱚᱭ ᱦᱚᱸ ᱟᱞᱚᱯᱮ ᱛᱟᱯᱟᱢ ᱛᱟᱵᱚᱱᱟ᱾